ᱟᱹᱰᱤ ᱢᱟᱨᱟᱝ ᱠᱷᱚᱵᱚᱨᱮ ᱵᱟᱰᱟᱭ ᱦᱚᱪᱚᱭᱮᱫ ᱯᱮᱭᱟ, ᱫᱤᱥᱚᱢ ᱠᱷᱚᱵᱚᱨ᱾ ᱫᱤᱥᱚᱢ ᱠᱷᱚᱵᱚᱨ ᱛᱟᱞᱟ ᱛᱮᱯᱮ ᱵᱟᱰᱟᱭ ᱫᱟ, ᱦᱚᱞᱟᱱᱚᱜ ᱛᱟᱦᱮᱸ ᱠᱟᱱᱟ 12 ᱟᱜᱚᱥᱴ 2023 ᱥᱚᱱᱤᱵᱟᱨ᱾ ᱱᱚᱣᱟ ᱥᱚᱱᱤᱵᱟᱨ ᱦᱤᱞᱳᱜ ᱡᱟᱦᱟᱸ ᱫᱚ ᱯᱚᱪᱷᱤᱢ ᱵᱟᱝᱜᱟᱞ ᱨᱮᱭᱟᱜ ᱯᱩᱨᱩᱞᱤᱭᱟ ᱡᱮᱞᱟ ᱨᱮᱭᱟᱜ ᱚᱡᱳᱫᱽᱫᱷᱟ ᱯᱟᱦᱟᱲ ᱪᱮᱛᱟᱱ ᱨᱮ ᱡᱟᱦᱟᱸ ᱢᱮᱱᱟᱜᱼᱟ ᱨᱟᱝᱜᱟ ᱯᱟᱝᱠᱟ ᱯᱷᱩᱴᱵᱚᱞ ᱢᱚᱭᱫᱟᱱ, ᱱᱚᱰᱮ ᱢᱤᱫᱴᱮᱱ ᱟᱹᱰᱤ ᱢᱟᱨᱟᱝ ᱢᱤᱫᱴᱮᱱ ᱢᱤᱴᱤᱝ ᱠᱚ ᱦᱚᱦᱚ ᱞᱮᱫᱼᱟ ᱠᱚ, ᱥᱚᱢᱢᱮᱞᱚᱱ ᱠᱚ ᱦᱚᱦᱚ ᱞᱮᱫᱼᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱱᱚᱣᱟ ᱨᱮ ᱥᱮᱴᱮᱨ ᱠᱤᱱ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱪᱷᱤᱢ ᱵᱟᱝᱜᱟᱞ ᱨᱮᱱ ᱯᱚᱱᱚᱛ ᱯᱟᱨᱜᱟᱱᱟ ᱥᱚᱸᱜᱮᱛᱮ ᱯᱚᱱᱚᱛ ᱯᱟᱨᱟᱱᱤᱠ ᱦᱚᱸ, ᱟᱨ ᱥᱚᱸᱜᱮᱛᱮ ᱯᱩᱲᱥᱤ ᱡᱮᱞᱟ ᱯᱟᱨᱜᱟᱱᱟ ᱵᱟᱵᱟ ᱦᱚᱸᱭ ᱛᱟᱦᱮᱸ ᱠᱟᱱᱟ, ᱟᱨ ᱩᱱᱤ ᱥᱚᱸᱜᱮᱛᱮ ᱟᱨᱦᱚᱸ ᱟᱹᱰᱤ ᱜᱟᱱ ᱦᱚᱲ ᱥᱮᱴᱮᱨ ᱠᱚ ᱛᱟᱦᱮᱸ ᱠᱟᱱᱟ, ᱠᱟᱹᱢᱤᱭᱟᱹ ᱠᱚᱦᱚᱸ᱾ ᱱᱚᱣᱟ ᱥᱟᱢᱮᱞᱟᱭ ᱫᱩᱲᱩᱵ ᱨᱮ ᱟᱨ ᱥᱮ ᱵᱟᱝ ᱱᱚᱣᱟ ᱢᱤᱴᱤᱝ ᱫᱚ ᱵᱤᱨᱳᱫᱷ ᱢᱤᱴᱤᱝ ᱛᱟᱦᱮᱸ ᱠᱟᱱᱟ᱾ ᱱᱚᱣᱟ ᱵᱤᱨᱳᱫᱷ ᱫᱚ ᱱᱚᱣᱟ ᱠᱷᱟᱹᱛᱤᱨ ᱛᱮ, ᱡᱟᱦᱟᱸ ᱫᱚ ᱴᱷᱩᱝᱨᱟᱹ ᱵᱟᱸᱫᱷ ᱫᱚ ᱯᱨᱚᱡᱮᱠᱴ ᱢᱮᱱᱟᱜᱼᱟ, ᱱᱚᱣᱟ ᱯᱨᱚᱡᱮᱠᱴ ᱪᱮᱛᱟᱱ ᱨᱮ ᱢᱤᱫᱴᱮᱱ ᱱᱳᱴᱤᱥ ᱞᱟᱜᱟᱣ ᱠᱟᱛᱮ ᱫᱟᱨᱮ ᱱᱟᱹᱲᱤ ᱠᱚ ᱢᱟᱜ ᱮᱫ ᱠᱟᱱᱟ ᱠᱚ, ᱜᱮᱫ ᱮᱫ ᱠᱟᱱᱟ ᱠᱚ, ᱟᱨ ᱱᱚᱣᱟ ᱠᱚᱠᱚ ᱜᱮᱫ ᱞᱮᱠᱷᱟᱱ ᱡᱟᱦᱟᱸ ᱫᱚ ᱯᱩᱨᱩᱞᱤᱭᱟ ᱨᱮᱱ, ᱚᱡᱳᱫᱽᱫᱷᱟ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚᱣᱟᱜ ᱟᱹᱰᱤ ᱵᱟᱹᱲᱤᱡ ᱫᱩᱨᱫᱚᱥᱟ ᱦᱩᱭ ᱫᱟᱲᱮᱭᱟᱜᱼᱟ ᱛᱟᱭᱚᱢ ᱫᱟᱨᱟᱢ ᱫᱤᱱ ᱨᱮ᱾ ᱯᱩᱨᱩᱞᱤᱭᱟ ᱨᱮᱱ ᱦᱚᱲ, ᱚᱡᱳᱫᱽᱫᱷᱟ ᱵᱩᱨᱩ ᱨᱮᱱ ᱦᱚᱲ ᱛᱤᱱᱟᱹᱜ ᱫᱤᱱ ᱞᱟᱹᱜᱤᱫ ᱠᱚ ᱟᱨ ᱛᱤᱱᱟᱹᱜ ᱜᱟᱱ ᱠᱚ ᱫᱩᱜ ᱫᱚᱦᱚ ᱫᱟᱲᱮᱭᱟᱠᱚ ᱠᱟᱱᱟ, ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱠᱩᱨᱩᱢᱩᱴᱩ ᱨᱮ ᱪᱷᱩᱴᱟᱹᱣ ᱟᱠᱟᱱᱟ᱾ ᱟᱨ ᱵᱟᱝᱠᱷᱟᱱ ᱛᱤᱦᱤᱧ ᱱᱚᱝᱠᱟᱱ ᱫᱩᱠ ᱨᱮ, ᱱᱚᱝᱠᱟᱱ ᱦᱟᱨᱠᱮᱛ ᱚᱠᱛᱮ ᱨᱮ ᱛᱤᱦᱤᱧ ᱟᱹᱫᱤᱵᱟᱹᱥᱤ ᱠᱚ ᱪᱟᱵᱟᱜ ᱱᱚᱝᱠᱟᱱᱟᱜ ᱥᱤᱪᱩᱭᱮᱥᱚᱱ ᱨᱮ ᱛᱤᱦᱤᱧ ᱫᱚ ᱢᱤᱫᱴᱮᱱ ᱯᱨᱚᱡᱮᱠᱴ ᱞᱟᱜᱟᱣ ᱠᱟᱛᱮ ᱫᱟᱨᱮ ᱠᱚ ᱱᱟᱹᱲᱤ ᱠᱚᱠᱚ ᱜᱮᱫᱟ, ᱱᱚᱣᱟ ᱯᱨᱚᱛᱤᱵᱟᱫ ᱞᱟᱹᱜᱤᱫ ᱚᱠᱚᱭᱮ ᱛᱤᱸᱜᱩᱜᱼᱟ? ᱛᱤᱸᱜᱩᱜ ᱠᱟᱱᱟᱭ ᱮᱠᱢᱟᱛᱨᱚ ᱢᱮᱱᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱢᱟ ᱮᱱᱠᱷᱟᱱ ᱛᱤᱦᱤᱧ ᱱᱚᱝᱠᱟ ᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ ᱯᱮ ᱫᱤᱥᱚᱢ ᱠᱷᱚᱵᱚᱨ ᱛᱟᱞᱟᱛᱮ᱾ ᱟᱨᱦᱚᱸ ᱱᱚᱝᱠᱟᱱᱟᱜ ᱜᱮ ᱞᱟᱹᱴᱩ ᱞᱟᱹᱴᱩ ᱠᱷᱚᱵᱚᱨ ᱯᱮ ᱟᱸᱡᱚᱢ ᱧᱟᱢ ᱛᱟᱵᱚᱱᱟ᱾ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱟᱥᱚᱞ ᱠᱟᱛᱷᱟ ᱠᱷᱚᱵᱚᱨ ᱠᱚ ᱚᱱᱠᱟ ᱜᱮ ᱟᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾